ᱟᱵᱚ ᱵᱟᱲᱟᱭ ᱠᱮ ᱮᱡᱮ ᱟᱨ ᱮᱡᱮ ᱥᱚᱨᱮᱱ, ᱵᱟᱲᱟᱭ ᱜᱮᱭᱟ ᱯᱮ ᱮᱡᱮ ᱠᱟ ᱢᱚᱛᱞᱚᱵ ᱚᱡᱚᱭ ᱥᱚᱨᱮᱱ, ᱳᱠᱮ᱾ ᱠᱟᱹᱦᱤ ᱱᱟ ᱠᱟᱹᱦᱤ ᱭᱩᱴᱩᱵ ᱠᱤ ᱫᱩᱱᱤᱭᱟ ᱨᱮ ᱟᱯᱮ ᱯᱩᱨᱟᱹ ᱫᱩᱱᱤᱭᱟ ᱨᱮ ᱥᱳᱥᱟᱞ ᱢᱤᱰᱤᱭᱟ ᱨᱮ ᱯᱮ ᱧᱮᱞ ᱠᱮᱫᱮᱭᱟ, ᱯᱩᱨᱟᱹ ᱣᱟᱨᱞᱰ ᱨᱮ ᱯᱷᱮᱢᱟᱥ ᱢᱮᱱᱟᱭ ᱛᱟᱵᱚᱱᱟ, ᱡᱟᱦᱟᱸ ᱫᱚᱠᱚ ᱢᱮᱛᱟᱭᱟ ᱚᱡᱚᱭ ᱥᱚᱨᱮᱱ, ᱴᱷᱤᱠ ᱜᱮᱭᱟ᱾ ᱛᱚ ᱜᱟᱛᱮ ᱠᱚ, ᱟᱯᱮ ᱵᱟᱲᱟᱭ ᱠᱮ ᱚᱡᱚᱭ ᱥᱚᱨᱮᱱ ᱟᱹᱠᱷᱤᱨ ᱩᱱᱤ ᱛᱤᱱᱟᱹᱜ ᱮ ᱠᱟᱢᱟᱣᱮᱫ ᱠᱟᱱᱟ ᱦᱟᱨ ᱵᱷᱤᱰᱤᱭᱳ ᱨᱮ ᱟᱨ ᱦᱟᱨ ᱯᱨᱚᱛᱮᱠ ᱢᱟᱱᱛᱷᱞᱤ ᱩᱱᱤᱭᱟᱜ ᱛᱤᱱᱟᱹᱜ ᱠᱟᱱ ᱛᱟᱵᱚᱱᱟ, ᱚᱱᱟ ᱵᱟᱨᱮ ᱛᱮ ᱰᱤᱴᱮᱞ ᱛᱮᱵᱚᱱ ᱪᱮᱫᱟ ᱟᱨ ᱵᱚᱱ ᱵᱟᱲᱟᱭᱟ ᱟᱹᱠᱷᱤᱨ ᱩᱱᱤ ᱛᱤᱱᱟᱹᱜ ᱯᱚᱭᱥᱟᱭ ᱠᱟᱢᱟᱣᱮᱫ ᱠᱟᱱᱟ, ᱳᱠᱮ᱾ ᱛᱚ ᱚᱡᱚᱭ ᱡᱚᱛᱚ ᱦᱚᱲ ᱯᱮ ᱧᱮᱞ ᱠᱟᱫᱮ ᱛᱟᱵᱚᱱ ᱜᱮᱭᱟ, ᱟᱨ ᱵᱟᱯᱮ ᱧᱮᱞ ᱠᱟᱫᱮ ᱠᱷᱟᱱ ᱦᱚᱸᱜᱼᱚᱭ ᱯᱷᱳᱴᱳ ᱧᱮᱞ ᱛᱟᱯᱮ ᱵᱷᱤᱰᱤᱭᱳ ᱨᱮᱱᱟᱜ, ᱳᱠᱮ᱾ ᱛᱚ ᱱᱩᱭ ᱠᱟᱱ ᱛᱟᱵᱚᱱ ᱜᱮᱭᱟ ᱚᱡᱚᱭ ᱥᱚᱨᱮᱱ, ᱟᱨ ᱭᱩᱴᱩᱵ ᱨᱮ ᱯᱩᱨᱟᱹ ᱭᱩᱴᱩᱵ ᱠᱤ ᱫᱩᱱᱤᱭᱟ ᱨᱮ ᱥᱟᱱᱛᱟᱲᱤ ᱤᱱᱰᱟᱥᱴᱨᱤ ᱨᱮ ᱯᱩᱨᱟᱹ ᱯᱷᱮᱢᱟᱥ ᱜᱮ ᱛᱟᱵᱚᱱᱟ, ᱯᱩᱨᱟᱹ ᱣᱟᱨᱞᱰ ᱨᱮ, ᱯᱩᱨᱟᱹ ᱭᱩᱴᱩᱵ ᱠᱤ ᱫᱩᱱᱤᱭᱟ ᱨᱮ, ᱳᱠᱮ᱾ ᱛᱚ ᱟᱵᱚ ᱵᱟᱲᱟᱭ ᱠᱮ ᱚᱡᱚᱭ ᱥᱚᱨᱮᱱ ᱦᱚᱸ ᱢᱤᱫᱴᱮᱡ ᱭᱩᱴᱩᱵ ᱪᱮᱱᱮᱞ ᱢᱮᱱᱟᱜᱼᱟ, ᱛᱚ ᱚᱱᱟ ᱨᱮᱫᱚ ᱩᱱᱟᱹᱜ ᱠᱷᱟᱥ ᱵᱷᱤᱰᱤᱭᱳ ᱵᱟᱭ ᱟᱯᱞᱳᱰᱮᱫ ᱠᱟᱱᱟ, ᱚᱱᱟᱛᱮ ᱚᱱᱟ ᱨᱮᱱᱟᱜ ᱤᱱᱠᱟᱢ ᱫᱚ ᱵᱟᱹᱧ ᱞᱟᱹᱭ ᱟᱵᱚᱱ ᱠᱟᱱᱟ, ᱠᱤᱭᱩᱸᱠᱤ ᱟᱭᱟᱜ ᱡᱚ ᱦᱤᱨᱳ ᱨᱩᱯ ᱨᱮ ᱠᱟᱹᱢᱤᱭᱮᱫ ᱠᱟᱱ ᱛᱟᱵᱚᱱᱟ ᱟᱨ ᱠᱚ ᱯᱟᱨᱴ ᱦᱚᱪᱚᱭᱮ ᱠᱟᱱᱟ ᱦᱤᱨᱳ ᱨᱮ, ᱚᱱᱟ ᱵᱟᱨᱮ ᱨᱮ ᱤᱧ ᱞᱟᱹᱭ ᱟᱵᱚᱱᱟ ᱩᱱᱤ ᱟᱹᱠᱷᱤᱨ ᱩᱱᱤ ᱯᱨᱚᱛᱮᱠ ᱵᱷᱤᱰᱤᱭᱳ ᱨᱮ ᱛᱤᱱᱟᱹᱜ ᱮ ᱠᱟᱢᱟᱣᱮᱫ ᱠᱟᱱᱟ, ᱳᱠᱮ᱾ ᱛᱚ ᱟᱯᱮ ᱚᱡᱚᱭ ᱥᱚᱨᱮᱱᱟᱜ ᱠᱟᱹᱦᱤ ᱱᱟ ᱠᱟᱹᱦᱤ ᱢᱟᱱᱛᱷᱞᱤ ᱨᱮ, ᱭᱟᱱᱤ ᱢᱟᱱᱛᱷ ᱨᱮ ᱫᱩ ᱯᱮᱭᱟ ᱵᱟᱨᱭᱟ ᱟᱨ ᱠᱷᱟᱡ ᱠᱟᱹᱦᱤ ᱱᱟ ᱠᱟᱹᱦᱤ ᱯᱷᱤᱨ ᱵᱷᱤ ᱢᱤᱫᱴᱤᱡ ᱵᱷᱤᱰᱤᱭᱳ ᱫᱚ ᱦᱤᱡᱩᱜ ᱠᱟᱱ ᱛᱟᱭ ᱜᱮᱭᱟ, ᱢᱚᱛᱞᱚᱵ ᱠᱟᱹᱦᱤ ᱱᱟ ᱠᱟᱹᱦᱤ ᱯᱷᱤᱨ ᱵᱷᱤ ᱦᱟᱨ ᱢᱟᱹᱦᱱᱟᱹ ᱫᱩ ᱴᱷᱚ ᱛᱤᱱ ᱴᱷᱚ ᱵᱷᱤᱰᱤᱭᱳ ᱦᱤᱡᱩᱜ ᱠᱟᱱ ᱜᱮᱭᱟ᱾ ᱟᱨ ᱱᱮᱛᱟᱨ ᱯᱮ ᱵᱟᱲᱟᱭ ᱜᱮᱭᱟ ᱠᱤ ᱵᱟᱲᱮ ᱵᱟᱲᱮ ᱮᱠᱴᱟᱨ ᱚᱠᱟ ᱞᱮᱠᱟ ᱠᱚ ᱥᱮᱨᱮᱧᱮᱫ ᱠᱟᱱᱟ, ᱩᱱᱠᱩ ᱠᱚ ᱦᱟᱛᱟᱣ ᱮᱫᱟ 300, 3000 ᱴᱟᱠᱟ ᱟᱨ 4000 ᱴᱟᱠᱟ᱾ ᱛᱚ ᱚᱱᱠᱟ ᱜᱮ ᱱᱩᱭ ᱦᱚᱸ ᱡᱚ ᱵᱷᱤ ᱯᱷᱮᱢᱟᱥ ᱦᱤᱨᱳ ᱢᱮᱱᱟᱜ ᱠᱚᱣᱟ, ᱦᱤᱨᱳᱭᱤᱱ ᱢᱮᱱᱟᱜ ᱠᱚᱣᱟ, ᱢᱤᱱᱤᱢᱟᱢ 5000 ᱠᱷᱚᱱ ᱠᱚᱢ ᱦᱚᱸ ᱵᱟᱠᱚ ᱦᱟᱛᱟᱣᱟ, ᱚᱱᱟ ᱠᱷᱚᱱ ᱡᱟᱫᱟ ᱦᱚᱸᱠᱚ ᱦᱟᱛᱟᱣ ᱫᱟᱲᱮᱭᱟᱜ ᱠᱟᱱᱟ, ᱞᱮᱠᱤᱱ ᱯᱷᱤᱨ ᱵᱷᱤ ᱦᱩᱭ ᱫᱟᱲᱮᱭᱟᱜ ᱠᱟᱱᱟ 4 ᱥᱮ 5000, ᱞᱮᱠᱤᱱ ᱚᱱᱟ ᱠᱷᱚᱱ ᱡᱟᱫᱟ ᱦᱚᱸ, ᱚᱱᱟ ᱫᱚ ᱢᱤᱱᱤᱢᱟᱢ ᱟᱥᱯᱟᱥ ᱤᱧ ᱞᱟᱹᱭ ᱟᱯᱮ ᱠᱟᱱᱟ᱾ ᱟᱜᱟᱨ 5000 ᱴᱟᱠᱟ ᱢᱤᱫᱴᱮᱡ ᱵᱷᱤᱰᱤᱭᱳ ᱨᱮ ᱦᱟᱛᱟᱣᱮᱫ ᱠᱟᱱᱟ, ᱛᱚ ᱵᱩᱡᱷᱟᱹᱣ ᱫᱟᱲᱮᱭᱟᱜ ᱠᱟᱱᱟ ᱵᱟᱨᱭᱟ ᱮᱞᱵᱟᱢ ᱦᱤᱡᱩᱜ ᱠᱟᱱ ᱛᱟᱭᱟ ᱢᱟᱹᱦᱱᱟᱹ ᱨᱮ, ᱛᱚ 10,000 ᱟᱨᱟᱢ ᱛᱮᱭ ᱠᱟᱹᱢᱤᱭᱮᱫ ᱠᱟᱱᱟ᱾ ᱛᱚ ᱦᱩᱭ ᱫᱟᱲᱮᱭᱟᱜ ᱠᱟᱱᱟ ᱡᱟᱫᱟ ᱦᱟᱛᱟᱣᱟ, ᱦᱩᱭ ᱫᱟᱲᱮᱭᱟᱜ ᱠᱟᱱᱟ ᱠᱚᱢ ᱦᱟᱛᱟᱣᱟ, ᱞᱮᱠᱤᱱ ᱯᱷᱤᱨ ᱵᱷᱤ 5 ᱥᱮ ᱩᱯᱚᱨ, ᱞᱮᱠᱤᱱ 5 ᱠᱷᱚᱱ ᱞᱟᱛᱟᱨ ᱫᱚ ᱵᱚᱦᱩᱛ ᱠᱚᱢ ᱮ ᱦᱟᱛᱟᱣᱟ, ᱳᱠᱮ᱾ ᱛᱚ ᱚᱡᱚᱭ ᱥᱚᱨᱮᱱᱟᱜ ᱤᱱᱠᱟᱢ ᱫᱚ ᱦᱩᱭ ᱫᱟᱲᱮᱭᱟᱜ ᱠᱟᱱᱟ ᱢᱟᱹᱦᱱᱟᱹ ᱨᱮ 10, 15, ᱡᱮᱞᱮᱠᱟ ᱜᱮ ᱵᱷᱤᱰᱤᱭᱳ ᱨᱮᱱᱟᱜ ᱠᱟᱹᱢᱤᱭ ᱧᱟᱢᱟ, ᱦᱤᱨᱳ ᱨᱮ ᱯᱟᱨᱴ ᱨᱮᱜᱮ ᱠᱟᱹᱢᱤᱭ ᱧᱟᱢᱟ ᱟᱨ ᱩᱱᱤᱭᱟᱜ ᱥᱟᱴᱟᱭ ᱧᱟᱢᱟ, ᱚᱱᱠᱟ ᱜᱮ ᱩᱱᱤ ᱦᱚᱸ ᱤᱱᱠᱟᱢ ᱦᱩᱭᱩᱜ ᱛᱟᱭᱟ, ᱳᱠᱮ᱾